ᱥᱟᱨᱦᱟᱣ ᱥᱮᱞᱮᱫ ᱡᱚᱦᱟᱨ ᱥᱟᱱᱟᱢ ᱮᱸᱜᱟᱧ ᱠᱚ ᱟᱹᱯᱩᱧ ᱠᱚ᱾ ᱛᱮᱦᱮᱧ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱦᱟᱸ ᱵᱟᱸᱠᱷᱮᱲ, ᱡᱟᱦᱟᱸ ᱚᱞ ᱟᱠᱟᱫ ᱵᱚᱸᱜᱟ ᱵᱟᱸᱠᱷᱮᱲ, ᱛᱮᱦᱮᱧ ᱫᱚ ᱵᱟᱦᱟ ᱵᱚᱸᱜᱟ ᱨᱮᱭᱟᱜ ᱵᱟᱸᱠᱷᱮᱲ ᱞᱟᱹᱭᱮᱫ ᱛᱟᱵᱚᱱᱟ᱾ ᱵᱟᱦᱟ ᱵᱚᱸᱜᱟ ᱡᱚᱠᱷᱮᱡ, ᱡᱚᱦᱟᱨ ᱜᱚᱸᱥᱟᱭ ᱡᱟᱦᱮᱨ ᱮᱨᱟ, ᱱᱮᱱ ᱫᱚ ᱵᱟᱦᱟ ᱧᱩᱛᱩᱢ ᱛᱮ ᱵᱟᱞᱮ ᱥᱤᱢ ᱵᱟᱞᱮ ᱠᱷᱚᱫᱮ ᱞᱮ ᱮᱢᱟᱢ ᱠᱟᱱ ᱪᱟᱞᱟᱢ ᱠᱟᱱ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱟᱢ᱾ ᱫᱮᱱ ᱫᱚ ᱱᱟᱣᱟ ᱜᱮᱞᱮ ᱱᱟᱣᱟ ᱵᱟᱦᱟ, ᱢᱟᱛᱠᱚᱢ ᱟᱞᱮ ᱥᱟᱨᱡᱚᱢ ᱟᱞᱮ, ᱡᱚᱢ ᱟᱞᱮ ᱦᱟᱯ ᱟᱞᱮ, ᱞᱟᱡ ᱦᱟᱹᱥᱩ ᱵᱚᱦᱚᱜ ᱦᱟᱹᱥᱩ ᱟᱞᱚᱢ ᱥᱤᱨᱡᱟᱹᱣ ᱦᱚᱪᱚ ᱜᱟᱲᱦᱟᱣ ᱦᱚᱪᱚᱭᱟ᱾ ᱵᱤᱨ ᱨᱮ ᱵᱩᱨᱩ ᱨᱮ ᱥᱮᱸᱫᱽᱨᱟ ᱟᱞᱮ ᱠᱟᱨᱠᱟ ᱟᱞᱮ, ᱡᱤᱞ ᱠᱚ ᱡᱟᱱᱣᱟᱨ ᱠᱚ ᱮᱥᱮᱫ ᱫᱟᱨᱟᱢ ᱥᱟᱢᱟᱝ ᱫᱟᱨᱟᱢ ᱟᱞᱮᱭᱟᱢ᱾ ᱢᱤᱦᱩ ᱮᱸᱜᱟ ᱢᱮᱨᱚᱢ ᱮᱸᱜᱟ ᱟᱹᱛᱤᱧ ᱟᱠᱚ ᱥᱟᱸᱜᱟᱲ ᱟᱠᱚ, ᱦᱚᱲᱦᱮᱫ ᱟᱞᱚ ᱯᱟᱹᱴᱩᱵ ᱟᱞᱚ, ᱟᱹᱭᱩᱨ ᱟᱹᱜᱩ ᱥᱩᱛᱩᱜ ᱟᱹᱜᱩ ᱠᱚᱣᱟᱢ᱾ ᱥᱤᱧ ᱵᱤᱨ ᱢᱟᱱ ᱵᱤᱨ ᱠᱟᱹᱲᱢᱤ ᱠᱩᱲᱤ ᱜᱩᱛᱨᱩᱡ ᱥᱮᱛᱟ ᱦᱟᱠ ᱠᱟᱠᱚ ᱫᱟᱢᱟᱱ ᱠᱟᱠᱚᱣᱟᱢ᱾ ᱟᱹᱛᱩ ᱨᱮ ᱢᱟᱦᱲᱟ ᱨᱮ ᱨᱳᱜᱟᱜ ᱵᱤᱜᱤᱱᱟᱜ ᱟᱞᱚᱢ ᱞᱟᱜᱟᱣ ᱦᱚᱪᱚ ᱵᱟᱡᱟᱣ ᱦᱚᱪᱚᱭᱟ᱾ ᱡᱟᱨᱜᱮ ᱫᱟᱜ ᱡᱟᱹᱲᱤ ᱫᱟᱜ ᱠᱚᱢ ᱦᱚᱭ ᱟᱹᱜᱩ ᱪᱟᱯᱮ ᱟᱹᱜᱩᱭᱟᱢ᱾ ᱦᱮᱞᱮᱱ ᱨᱮ ᱛᱟᱦᱮᱱ ᱨᱮ ᱱᱟᱭ ᱜᱮ ᱱᱟᱯᱟᱭ ᱜᱮ ᱥᱟᱨ ᱠᱟᱜ ᱥᱟᱹᱜᱩᱱ ᱠᱟᱜ ᱟᱢ᱾ ᱡᱤᱣᱤ ᱨᱮ ᱦᱚᱲᱢᱚ ᱨᱮ ᱨᱟᱹᱥᱠᱟᱹ ᱜᱮ ᱦᱟᱹᱞᱟᱹᱥ ᱜᱮ ᱦᱮᱥᱮᱡ ᱠᱟᱜ ᱥᱮᱠᱮᱡ ᱠᱟᱜ ᱟᱢ᱾ ᱡᱚᱦᱟᱨ᱾ ᱵᱚᱸᱜᱟ ᱠᱚᱫᱚ ᱡᱟᱦᱮᱨ ᱮᱨᱟ, ᱢᱚᱬᱮ ᱠᱚ ᱞᱤᱴᱟᱹ ᱟᱨ ᱡᱟᱦᱟᱸ ᱜᱮᱠᱚ ᱨᱟᱠᱟᱵ ᱟᱠᱟᱫ ᱠᱚ᱾ ᱢᱟ ᱥᱟᱨᱱᱟ ᱫᱷᱚᱨᱚᱢ ᱦᱤᱛ ᱞᱟᱹᱭ, ᱢᱟᱨᱟᱝ ᱵᱩᱨᱩ ᱦᱤᱨᱤ ᱞᱟᱹᱭ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱤᱛ ᱞᱟᱹᱭ᱾ ᱢᱟ ᱤᱧ ᱫᱚ ᱜᱩᱨᱩ ᱜᱚᱢᱠᱮᱭᱟᱜ ᱚᱞᱟᱜ ᱨᱚᱲᱟᱜ ᱜᱮ ᱱᱚᱜᱼᱚᱭ ᱟᱨᱟᱜ ᱠᱟᱹᱞᱤ ᱛᱮ ᱡᱟᱦᱟᱸ ᱚᱞ ᱟᱠᱟᱫ ᱱᱚᱣᱟ ᱵᱟᱸᱠᱷᱮᱲ, ᱡᱟᱦᱟᱸ ᱯᱷᱟᱹᱜᱩᱱ ᱵᱚᱸᱜᱟ ᱡᱟᱦᱟᱸ ᱵᱟᱦᱟ ᱠᱟᱹᱞᱤᱱᱟᱜ ᱵᱟᱸᱠᱷᱮᱲ ᱤᱧ ᱞᱟᱹᱭ ᱠᱮᱫ, ᱵᱚᱸᱜᱟ ᱵᱟᱸᱠᱷᱮᱲ ᱠᱟᱱ᱾ ᱢᱟ ᱡᱟᱦᱟᱸ ᱠᱚᱨᱮᱧ ᱮᱛᱚᱢ ᱠᱚᱧᱮ ᱥᱟᱢᱟᱝ ᱯᱟᱪᱮ ᱞᱮᱱᱠᱷᱟᱱ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ᱾ ᱟᱨ ᱱᱚᱣᱟ ᱫᱮᱥ ᱨᱮ ᱫᱤᱥᱚᱢ ᱨᱮ ᱱᱚᱣᱟ ᱥᱟᱨ ᱠᱚᱜ ᱥᱟᱹᱜᱩᱱ ᱠᱚᱜ ᱢᱟ, ᱡᱟᱦᱟᱸ ᱚᱞ ᱪᱤᱠᱤ ᱛᱮ ᱡᱟᱦᱟᱸ ᱜᱩᱨᱩ ᱜᱚᱢᱠᱮ ᱡᱟᱦᱟᱸᱭ ᱚᱞ ᱟᱠᱟᱫ ᱵᱟᱸᱠᱷᱮᱲ, ᱚᱱᱟᱜᱤᱧ ᱯᱨᱚᱪᱟᱨᱮᱫ ᱢᱟ ᱥᱟᱱᱟᱢ ᱠᱚᱜᱮ᱾ ᱡᱚᱦᱟᱨ᱾